ᱫᱷᱟᱥᱩᱲ ᱜᱚᱨᱟᱢ ᱨᱮ ᱫᱩᱯᱲᱩᱵ ᱫᱚ ᱴᱷᱟᱹᱣᱠᱟᱹ ᱟᱠᱟᱱ᱾ ᱠᱟᱹᱲᱵᱩᱝ ᱥᱟᱨ ᱥᱮᱸᱫᱽᱨᱟ ᱨᱮ ᱞᱚᱞᱚ ᱥᱮᱸᱜᱮᱞ ᱨᱮ ᱥᱮᱠᱟᱣ ᱥᱚᱡᱷᱮ ᱠᱮᱫ ᱞᱮᱠᱟ ᱥᱮᱠᱟᱣ ᱥᱚᱡᱷᱮ ᱵᱤᱱ᱾ ᱛᱤᱱᱟᱹᱜ ᱤᱧ ᱵᱚᱛᱚᱨᱚᱜᱼᱟ᱾ ᱟᱨ ᱤᱧ ᱫᱤᱱᱟᱹᱢ ᱜᱮᱢ ᱵᱷᱟᱜᱟᱣ ᱦᱚᱪᱚᱭᱤᱧᱟ᱾ ᱞᱮᱠᱷᱟ ᱟᱠᱟᱱᱟ᱾ ᱞᱟᱣᱟ ᱤᱧ ᱠᱚᱴᱮ ᱞᱮᱱᱠᱷᱟᱱ ᱫᱚ ᱪᱮᱫ ᱮᱢ ᱥᱟᱢᱵᱲᱟᱣ ᱤᱧᱟ? ᱮ ᱜᱚ, ᱩᱱᱟᱹᱜ ᱜᱮ ᱟᱞᱚᱢ ᱴᱮᱱᱥᱟ, ᱢᱚᱱᱮ ᱟᱞᱚᱢ ᱠᱷᱟᱴᱚᱭᱟ᱾ ᱟᱞᱚᱢ ᱦᱤᱲᱤᱧᱟ᱾ ᱮᱱᱟᱝ ᱫᱚ ᱫᱩᱣᱟᱹᱨ ᱟᱹᱣᱨᱤ ᱵᱚᱞᱚ ᱨᱮᱜᱮ ᱤᱭᱟᱹ ᱠᱤᱫᱤᱧᱟ᱾ ᱱᱤᱛᱚᱜ ᱫᱚ ᱫᱮᱭᱟ ᱠᱩᱸᱫᱽᱨᱩ ᱠᱚᱢ ᱡᱟᱹᱯᱩᱫ ᱵᱟᱲᱟᱭ ᱛᱤᱧᱟ᱾ ᱮ ᱜᱚ, ᱩᱱᱟᱹᱜ ᱫᱚ ᱟᱞᱚ ᱥᱮ ᱞᱟᱹᱭ ᱛᱤᱧᱟ᱾ ᱦᱩᱰᱤᱧ ᱦᱩᱰᱤᱧ ᱤᱧ ᱴᱩᱣᱟᱹᱨ ᱞᱮᱱᱟ᱾ ᱤᱧ ᱟᱭᱳ ᱵᱟᱵᱟ, ᱤᱧ ᱟᱹᱣᱨᱤ ᱪᱟᱠᱚ ᱠᱮᱴᱮᱡ ᱨᱮᱜᱮ, ᱤᱧ ᱟᱭᱳ ᱵᱟᱵᱟ ᱦᱟᱺᱰᱤ ᱴᱷᱤᱠ ᱜᱮᱭᱟ, ᱧᱮᱞ ᱧᱟᱢ, ᱧᱮᱞ ᱧᱟᱢ, ᱧᱮᱞ ᱧᱟᱢ, ᱧᱮᱞ ᱧᱟᱢ᱾ ᱡᱚᱦᱟᱨ ᱜᱮ᱾ ᱧᱩᱛᱩᱢ ᱠᱟᱱᱟ᱾ ᱟᱫᱚ ᱟᱞᱮ ᱫᱚ ᱟᱹᱰᱤ ᱨᱮᱸᱜᱮᱡ ᱞᱮ ᱛᱟᱦᱮᱸ ᱠᱟᱱᱟ᱾ ᱡᱚᱱᱰᱨᱟ ᱫᱟᱜ ᱢᱟᱹᱰᱤ ᱪᱩᱠᱲᱩᱡ ᱛᱮ ᱧᱩ ᱧᱩ ᱛᱤᱧ ᱦᱟᱨᱟ ᱟᱠᱟᱱᱟ᱾ ᱟᱭᱳ ᱵᱟᱵᱟ, ᱤᱧ ᱟᱹᱣᱨᱤᱧ ᱪᱟᱪᱚ ᱠᱮᱴᱮᱡᱚᱜ ᱨᱮᱜᱮ ᱤᱧ ᱟᱭᱳ ᱵᱟᱵᱟ ᱫᱚᱠᱤᱱ ᱜᱚᱡ ᱵᱟᱹᱜᱤᱭᱟᱫᱤᱧᱟ᱾ ᱤᱧ ᱜᱚᱲᱚᱢ ᱵᱟᱵᱟ ᱟᱨ ᱤᱧ ᱜᱚᱲᱚᱢ ᱟᱭᱳ ᱱᱟᱣᱟ ᱩᱫᱩᱢ ᱛᱮᱠᱤᱱ ᱦᱟᱨᱟ ᱞᱤᱫᱤᱧᱟ᱾ ᱤᱧ ᱜᱚᱲᱚᱢ ᱵᱟᱵᱟ ᱛᱤᱠᱤᱱ ᱡᱟᱦᱟᱸ ᱥᱮᱫ ᱠᱷᱚᱱ ᱠᱤᱱ ᱦᱤᱡᱩᱜᱼᱟ, ᱤᱧ ᱞᱟᱹᱜᱤᱫ ᱡᱟᱦᱟᱱᱟᱜ ᱵᱟᱝ ᱡᱟᱦᱟᱱᱟᱜ ᱠᱤᱱ ᱟᱹᱜᱩ ᱛᱚᱨᱟᱧ ᱠᱟᱱ ᱛᱟᱦᱮᱸᱫ᱾ ᱤᱧ ᱦᱚᱸ ᱥᱮᱴᱮᱨ ᱛᱚᱨᱟ ᱟᱫᱚ ᱜᱚᱲᱚᱢ ᱵᱟᱵᱟ ᱫᱮᱭᱟ ᱠᱚᱫᱚ ᱩᱱᱠᱩ ᱫᱚ ᱪᱟᱹᱠᱩ ᱜᱚᱫ ᱛᱮ, ᱵᱟᱝ ᱫᱚ ᱨᱟᱹᱜᱤ ᱛᱮ, ᱵᱟᱝ ᱫᱚ ᱫᱩᱞᱟᱹᱲ ᱛᱮ, ᱞᱩᱸᱰᱨᱤ ᱫᱚ ᱧᱩᱛᱩᱢ ᱞᱤᱫᱤᱧᱟ᱾ ᱟᱨ ᱵᱟᱠᱷᱟᱱ ᱤᱧᱟᱹᱜ ᱦᱚᱲ ᱧᱩᱛᱩᱢ ᱫᱚ ᱞᱩᱥᱠᱤ᱾ ᱫᱤᱱᱟᱹᱢ ᱫᱚ ᱟᱞᱚᱢ ᱞᱩᱸᱰᱨᱤ ᱞᱩᱸᱰᱨᱤ ᱵᱟᱲᱟᱧᱟ, ᱟᱨ ᱵᱟᱠᱷᱟᱱ ᱵᱟᱹᱜᱤ ᱪᱟᱵᱟ ᱟᱢᱟ᱾ ᱤᱭᱟᱹ ᱞᱮᱠᱟ ᱵᱟᱹᱵᱩᱭᱟ᱾ ᱚᱱᱟ ᱠᱷᱚᱱ ᱜᱮ ᱨᱚᱲ ᱞᱟᱸᱫᱟᱭ ᱫᱚ᱾ ᱞᱮᱲᱦᱟ ᱫᱚ ᱪᱮᱫ ᱠᱚᱪᱚᱭ ᱠᱩᱢᱵᱽᱲᱩ ᱛᱚᱨᱟ ᱟᱠᱟᱫ ᱢᱮᱭᱟ᱾ ᱵᱟᱝ ᱦᱟᱹᱴᱤᱧ ᱜᱟᱯᱟᱞ ᱠᱟᱱ ᱠᱷᱟᱱ, ᱫᱮ ᱵᱷᱟᱲᱟ ᱫᱩᱲᱩᱵ ᱟᱹᱵᱤᱱᱟ᱾ ᱚᱱᱟ ᱠᱟᱛᱷᱟ ᱟᱞᱚᱢ ᱢᱮᱱᱟ ᱵᱟᱹᱵᱩ᱾ ᱚᱱᱟ ᱫᱮᱭᱟ ᱨᱮᱱᱟᱜ ᱠᱩᱢᱵᱽᱲᱩ ᱪᱮᱫ ᱠᱷᱟᱹᱛᱤᱨ ᱜᱮ ᱛᱚ ᱱᱩᱱᱟᱹᱜ ᱫᱷᱟᱹᱵᱤᱡ ᱦᱩᱭᱩᱜ ᱠᱟᱱᱟ᱾ ᱟᱨ ᱵᱟᱝᱠᱷᱟᱱ ᱛᱤᱥ ᱤᱧ ᱟᱹᱛᱩ ᱴᱚᱞᱟ ᱨᱮ ᱱᱮᱭᱟᱣ ᱛᱮ ᱨᱚᱯᱚᱲᱮᱢ ᱟᱸᱡᱚᱢ ᱟᱠᱟᱫᱤᱧᱟ? ᱪᱮ ᱚᱠᱚᱭ ᱚᱲᱟᱜ ᱟᱡᱟᱨ ᱨᱮ ᱥᱮᱱᱚᱜ ᱮᱢ ᱧᱮᱞ ᱟᱠᱟᱫᱤᱧᱟ? ᱤᱧᱟᱹᱜ ᱚᱲᱟᱜ ᱨᱮ ᱡᱟᱦᱟᱸ ᱜᱮ ᱢᱮᱱᱟᱜ, ᱡᱚᱢ ᱧᱩ ᱠᱟᱛᱮ ᱚᱲᱟᱜ ᱠᱷᱚᱱ ᱚᱠᱟ ᱦᱚᱸ ᱵᱟᱹᱧ ᱚᱰᱚᱠᱚᱜ ᱠᱟᱱᱟ᱾ ᱟᱢ ᱱᱩᱭ ᱞᱮᱸᱰᱟ ᱫᱟᱨᱟ ᱜᱮᱛᱚ ᱤᱧ ᱫᱚ ᱵᱤᱥ ᱠᱟᱹᱧ ᱠᱟᱱᱟ, ᱟᱨ ᱵᱟᱠᱷᱟᱱ ᱫᱚ ᱵᱟᱹᱧ᱾ ᱚᱱᱮ ᱡᱟ ᱵᱟᱹᱵᱩ, ᱪᱮᱫ ᱞᱮᱠᱟ ᱞᱮᱰᱷᱟ ᱛᱮ ᱞᱮᱰᱷᱟᱭ ᱢᱤᱛᱟᱹᱧᱟ᱾ ᱮ ᱵᱟᱠᱷᱟᱱᱤ, ᱟᱢ ᱦᱚᱸᱛᱚ ᱞᱩᱸᱰᱨᱤ ᱛᱮ ᱞᱩᱸᱰᱨᱤ ᱢᱤᱛᱟᱹᱧ ᱠᱟᱱᱟ᱾ ᱞᱩᱥᱠᱤ ᱢᱮᱱᱛᱮ ᱫᱚ ᱵᱟᱢ ᱢᱮᱱ ᱫᱟᱲᱮᱭᱟᱜ ᱠᱟᱱᱟ᱾ ᱟᱢ ᱩᱱᱤ ᱛᱷᱩᱢ ᱢᱮ, ᱩᱱᱟᱹᱜ ᱫᱚ ᱟᱞᱚᱢ ᱠᱷᱮᱪᱟ᱾ ᱟᱹᱵᱤᱱ ᱫᱚ ᱛᱮᱦᱮᱧ ᱢᱮᱛᱟᱵᱤᱱ ᱠᱟᱱᱟ, ᱟᱹᱵᱤᱱ ᱛᱮᱦᱮᱧ ᱠᱷᱚᱱ ᱡᱟᱦᱟᱸ ᱥᱮᱫ ᱱᱟᱞᱦᱟ ᱩᱰᱩᱢ, ᱦᱟᱴ ᱵᱟᱴ, ᱵᱩᱨᱩ ᱡᱟᱛᱨᱟ, ᱢᱤᱫ ᱛᱮᱜᱮ ᱥᱮᱱᱚᱜ ᱵᱤᱱ᱾ ᱡᱟᱦᱟᱸ ᱜᱮᱵᱤᱱ ᱟᱨᱡᱟᱣ ᱟᱹᱜᱩᱭᱟ, ᱵᱟᱨᱟᱵᱟᱨᱤ ᱛᱮ ᱦᱟᱹᱴᱤᱧ ᱠᱟᱛᱮ ᱢᱚᱱ ᱠᱩᱥᱤ ᱟᱯᱟᱡᱚᱜ ᱵᱤᱱ᱾ ᱜᱟᱹᱰᱤ ᱛᱟᱦᱮᱱ ᱠᱚ ᱞᱮᱠᱟ ᱫᱚ ᱟᱞᱚᱵᱤᱱ ᱨᱮᱵᱮᱫᱟ᱾ ᱟᱨ ᱢᱤᱫ ᱠᱟᱛᱷᱟ, ᱦᱚᱨ ᱵᱤᱨ ᱠᱚᱨᱮ ᱦᱟᱺᱰᱤ ᱯᱟᱹᱣᱨᱟᱹ ᱟᱞᱚᱵᱤᱱ ᱧᱩᱭᱟ᱾ ᱟᱨ ᱚᱲᱟᱜ ᱨᱮ ᱦᱮᱸᱥᱮ ᱥᱮᱸᱜᱮᱞ ᱫᱚᱦᱚᱭ ᱵᱤᱱ, ᱚᱲᱟᱜ ᱨᱮ ᱥᱩᱞᱩᱠ ᱥᱟᱹᱜᱟᱹᱭ ᱫᱚᱦᱚᱭ ᱵᱤᱱ᱾ ᱧᱮᱞ ᱵᱤᱱ ᱥᱮ, ᱚᱱᱮ ᱥᱟᱯᱲᱟᱣ ᱛᱮ ᱠᱚᱲᱟ ᱠᱩᱲᱤ ᱠᱚ ᱥᱮᱨᱮᱧ ᱞᱮᱠᱟ ᱨᱟᱹᱥᱠᱟᱹ ᱜᱮ ᱟᱞᱚᱢ ᱠᱷᱟᱹᱛᱤᱨ ᱢᱚᱬᱮ ᱠᱚ ᱪᱮᱫ ᱞᱮᱠᱟ ᱵᱟᱝ ᱠᱚ ᱦᱩᱭ ᱟᱠᱟᱱ, ᱩᱱ ᱦᱤᱞᱳᱜ ᱢᱤᱛᱟᱹᱧ ᱵᱤᱱ᱾ ᱢᱟ ᱛᱚᱵᱮ ᱥᱮᱱᱚᱜ, ᱱᱟᱯᱟᱭ ᱛᱟᱦᱮᱱ, ᱥᱩᱠ ᱨᱮ ᱛᱟᱦᱮᱱ᱾ ᱢᱟ ᱥᱟᱢᱟᱝ ᱢᱚᱬᱮ ᱠᱚ ᱠᱟᱠᱲᱟ, ᱢᱚᱬᱮ ᱠᱚ ᱡᱮ ᱞᱮᱠᱟ, ᱟᱫᱚ ᱛᱤᱱᱟᱹᱜ ᱠᱟᱹᱢᱤ ᱞᱮ ᱠᱟᱱᱟ? ᱟᱵᱚᱣᱟᱜ ᱥᱟᱶᱛᱟ ᱵᱩᱜᱤ ᱟᱨ ᱟᱜᱟᱢ ᱚᱠᱛᱚ ᱞᱟᱹᱜᱤᱫ ᱱᱟᱯᱟᱭ ᱨᱮ ᱟᱨ ᱟᱵᱚ ᱠᱚᱨᱮᱱ ᱟᱜᱟᱢ ᱜᱟᱬᱟ ᱠᱚ ᱪᱮᱫ ᱞᱮᱠᱟᱨᱮ ᱵᱩᱜᱤ ᱦᱚᱨ ᱰᱟᱦᱟᱨ ᱛᱮᱠᱚ ᱟᱹᱯᱟᱹᱭᱩᱨᱚᱜᱼᱟ ᱟᱨ ᱱᱟᱯᱟᱭ ᱨᱮ ᱥᱩᱞᱩᱠ ᱢᱩᱞᱩᱠ ᱨᱮᱠᱚ ᱛᱟᱦᱮᱱᱟ ᱢᱮᱱᱛᱮ ᱵᱟᱵᱟ ᱫᱚ ᱥᱩᱲᱟᱹᱜᱟᱹᱰᱤᱭᱟᱹ ᱯᱚᱴᱨᱟ ᱢᱟᱹᱡᱷᱤ ᱵᱟᱵᱟ ᱴᱷᱮᱱ ᱠᱤᱱ ᱥᱮᱱ ᱞᱮᱱᱟ᱾ ᱦᱟᱯᱮ ᱛᱤᱱ ᱮᱱᱟᱝ ᱠᱤᱱ ᱨᱩᱣᱟᱹᱲᱟ, ᱵᱟᱹᱞᱤᱧ ᱞᱟᱹᱭ ᱫᱟᱲᱮ ᱠᱮᱭᱟ᱾ ᱢᱟ ᱫᱩᱲᱩᱵ ᱵᱤᱱ᱾ ᱦᱚᱸ᱾ ᱵᱩᱡᱷᱟᱹᱣ ᱠᱮᱜᱼᱟᱢ ᱥᱟᱣᱱᱟ ᱵᱟᱹᱵᱩ, ᱥᱮᱫᱟᱭ ᱫᱚ ᱡᱩᱜᱽ ᱛᱟᱦᱮᱸ ᱠᱟᱱᱟ ᱥᱚᱛ ᱡᱩᱜᱽ, ᱛᱨᱮᱛᱚᱭᱟ ᱡᱩᱜᱽ, ᱚᱱᱟ ᱛᱟᱭᱚᱢ ᱫᱚ ᱫᱣᱟᱯᱚᱨ ᱡᱩᱜᱽ᱾ ᱱᱤᱛ ᱫᱚ ᱥᱮᱴᱮᱨ ᱟᱠᱟᱱᱟ ᱠᱩᱲᱤ ᱡᱩᱜᱽ᱾ ᱢᱤᱫ ᱠᱟᱛᱷᱟ ᱯᱟᱞᱮ ᱟᱹᱵᱤᱱ ᱦᱚᱸᱵᱤᱱ ᱵᱟᱰᱟᱭ ᱜᱮᱭᱟ, ᱡᱩᱜᱽ ᱡᱩᱜᱽ ᱥᱟᱱᱟᱢ ᱡᱩᱜᱽ ᱵᱚᱫᱚᱞ ᱞᱟᱹᱜᱤᱫ ᱫᱚ ᱠᱩᱲᱤ ᱫᱚᱠᱚ ᱞᱟᱹᱠᱛᱤᱜ ᱜᱮᱭᱟ᱾ ᱢᱮᱱ ᱜᱟᱱᱚᱜᱼᱟ, ᱞᱩᱠᱷᱤ ᱟᱨ ᱱᱟᱨᱟᱭᱚᱬ ᱱᱩᱠᱤᱱ ᱫᱚ ᱥᱟᱱᱟᱢ ᱨᱮᱸᱜᱮᱡ ᱚᱨᱮᱡ ᱠᱚᱠᱤᱱ ᱧᱮᱞᱮᱫ ᱠᱚ ᱛᱟᱦᱮᱱ᱾ ᱚᱱᱟᱛᱮ ᱥᱟᱱᱟᱢ ᱠᱚ ᱢᱩᱫᱽᱨᱮ ᱥᱩᱠ ᱟᱨ ᱥᱟᱶᱟᱨ ᱜᱮ ᱛᱟᱦᱮᱸ ᱠᱟᱱᱟ᱾ ᱛᱨᱮᱛᱚᱭᱟ ᱡᱩᱜᱽ ᱨᱮᱫᱚ ᱨᱟᱢ ᱟᱨ ᱥᱤᱛᱟᱹ ᱟᱭᱳ ᱵᱟᱵᱟ ᱠᱤᱱ ᱛᱟᱦᱮᱸ ᱠᱟᱱᱟ᱾ ᱢᱩᱫᱽᱨᱮ ᱵᱟᱹᱲᱤᱡ ᱩᱭᱦᱟᱹᱨ ᱱᱟᱥᱮ ᱱᱟᱥᱮ ᱛᱮ ᱥᱚᱲᱚ ᱵᱚᱞᱚᱭᱮᱱᱟ᱾ ᱨᱟᱢ ᱟᱨ ᱥᱤᱛᱟᱹ ᱵᱟᱯᱞᱟ ᱦᱩᱭᱱᱟ᱾ ᱥᱤᱛᱟᱹ ᱵᱤᱴᱤ ᱞᱚᱝᱠᱟ ᱨᱤᱱ ᱨᱟᱵᱚᱬ ᱥᱟᱶ ᱞᱟᱹᱲᱦᱟᱹᱭ ᱦᱩᱭᱱᱟ᱾ ᱛᱟᱭᱚᱢ ᱫᱚ ᱫᱣᱟᱯᱚᱨ ᱡᱩᱜᱽ ᱵᱚᱞᱚᱭᱮᱱᱟ᱾ ᱫᱣᱟᱯᱚᱨ ᱡᱩᱜᱽ ᱨᱮᱫᱚ ᱢᱤᱫ ᱫᱷᱟᱹᱨᱛᱤ ᱯᱩᱨᱤ ᱨᱮ ᱨᱩᱥᱤᱠᱟᱭ ᱡᱟᱱᱟᱢᱮᱱᱟ᱾ ᱩᱱᱤ ᱫᱚ ᱩᱱᱟᱹᱜ ᱨᱩᱥᱤᱠᱟᱭ ᱛᱟᱦᱮᱸ ᱠᱟᱱᱟ ᱫᱚ, ᱟᱡ ᱠᱚ ᱧᱮᱞ ᱞᱮᱠᱷᱟᱱ ᱰᱟᱺᱜᱩᱣᱟᱹ ᱠᱩᱲᱤ, ᱢᱮᱱᱠᱷᱟᱱ ᱦᱚᱲ ᱫᱚᱭ ᱦᱮᱸᱫᱮ ᱜᱮᱭᱟ᱾ ᱢᱮᱱᱠᱷᱟᱱ ᱵᱟᱱᱟᱢ ᱨᱮᱛᱟ ᱟᱨ ᱛᱤᱨᱭᱳ ᱚᱨᱚᱝ ᱨᱤᱱ ᱵᱟᱰᱚᱦᱤ ᱠᱤᱱ ᱛᱟᱦᱮᱸ ᱠᱟᱱᱟ᱾ ᱚᱱᱠᱟ ᱪᱮ ᱟᱹᱠᱤᱱᱟᱜ ᱠᱟᱹᱦᱱᱤ ᱧᱩᱛᱩᱢ ᱫᱚ ᱦᱩᱭᱩᱜ ᱠᱟᱱᱟ ᱠᱨᱤᱥᱱᱚ᱾ ᱟᱸᱜᱟ ᱟᱹᱭᱩᱵ ᱜᱟᱹᱭ ᱜᱩᱯᱤ ᱨᱮ ᱛᱤᱨᱭᱳ ᱠᱤᱱ ᱚᱨᱚᱝᱟ᱾ ᱟᱹᱠᱤᱱᱟᱜ ᱛᱤᱨᱭᱳ ᱨᱟᱦᱟ ᱟᱲᱟᱝ ᱟᱸᱡᱚᱢ ᱛᱮ ᱠᱨᱤᱥᱱᱚ ᱵᱟᱹᱜᱤ ᱠᱟᱛᱮ ᱜᱟᱹᱭ ᱜᱚᱴ ᱠᱚᱦᱚᱸ ᱚᱠᱟ ᱦᱚᱸ ᱵᱟᱝ ᱠᱚ ᱥᱮᱱᱚᱜ ᱠᱟᱱ ᱛᱟᱦᱮᱸᱫ᱾ ᱚᱱᱠᱟ ᱪᱮ ᱟᱡᱟᱜ ᱛᱤᱨᱭᱳ ᱨᱟᱦᱟ ᱟᱲᱟᱝ ᱟᱸᱡᱚᱢ ᱛᱮ ᱟᱡ ᱢᱟᱹᱢᱤ ᱦᱚᱸ ᱟᱡ ᱵᱷᱟᱹᱜᱽᱱᱟᱹ ᱴᱷᱮᱱᱮ ᱚᱰᱚᱠ ᱥᱮᱱ ᱮᱱᱟ᱾ ᱩᱱ ᱠᱷᱚᱱ ᱜᱮ ᱮᱦᱚᱵ ᱟᱠᱟᱱᱟ ᱠᱩᱲᱤ ᱡᱩᱜᱽ ᱫᱚ᱾ ᱥᱟᱹᱨᱤ ᱩᱛᱟᱹᱨ ᱜᱮ ᱯᱷᱟᱹᱜᱩᱱ ᱵᱟᱹᱵᱩ, ᱱᱤᱛᱚᱜ ᱤᱧ ᱵᱟᱲᱟᱭ ᱧᱟᱢ ᱠᱮᱜᱼᱟ ᱟᱨ ᱤᱧ ᱴᱷᱤᱠᱟᱹ ᱠᱮᱜᱼᱟ ᱫᱚ ᱱᱚᱣᱟ ᱜᱮ ᱱᱤᱛᱚᱜᱟᱜ ᱠᱩᱲᱤ ᱡᱩᱜᱽ ᱫᱚ ᱟᱵᱚ ᱢᱟᱹᱱᱢᱤ ᱥᱟᱶᱛᱟ ᱨᱮ ᱱᱤᱛ ᱫᱚ ᱪᱟᱹᱞᱩ ᱟᱠᱟᱱᱟ᱾ ᱡᱟᱹᱨᱤ ᱡᱟᱦᱟᱸᱭ ᱜᱮ ᱡᱟᱦᱟᱸ ᱨᱮ ᱡᱟᱶᱟᱭᱚᱜ, ᱵᱟᱹᱦᱩ ᱠᱩᱲᱤ ᱪᱮᱫ ᱰᱟᱺᱜᱩᱣᱟᱹ ᱠᱩᱲᱤ, ᱟᱯᱟᱱ ᱟᱹᱯᱤᱱ ᱠᱩᱥᱤ ᱜᱷᱟᱨᱚᱸᱡᱽ ᱨᱮᱭᱟᱜ, ᱟᱹᱛᱩ ᱫᱤᱥᱚᱢ ᱨᱮᱭᱟᱜ, ᱚᱱᱠᱟ ᱪᱮ ᱱᱚᱣᱟ ᱥᱤᱧᱚᱛ ᱫᱤᱥᱚᱢ ᱨᱮᱭᱟᱜ ᱵᱤᱡᱽᱞᱤ ᱵᱟᱹᱛᱤ ᱥᱟᱶ ᱛᱩᱞᱟᱹ ᱛᱩᱞᱤ᱾ ᱱᱚᱣᱟ ᱠᱚᱫᱚ ᱡᱚᱛᱚ ᱟᱵᱚᱣᱟᱜ ᱞᱤᱪᱟᱹᱲ ᱩᱭᱦᱟᱹᱨ ᱠᱷᱟᱹᱛᱤᱨ ᱛᱮᱜᱮ᱾ ᱦᱮᱨᱮᱞ ᱪᱮᱫ ᱦᱚᱯᱚᱱ ᱪᱮᱫ, ᱟᱵᱚ ᱠᱚᱢᱟ ᱫᱤᱱᱟᱹᱢ ᱜᱮ ᱟᱸᱜᱟ ᱟᱹᱭᱩᱵ ᱵᱟᱞᱮ ᱜᱤᱫᱽᱨᱟᱹ ᱱᱩᱱᱩ ᱞᱮᱠᱟ ᱟᱸᱜᱟ ᱟᱹᱭᱩᱵ, ᱥᱮᱛᱟᱜ ᱟᱹᱭᱩᱵ, ᱦᱟᱲᱟᱢ ᱫᱩᱲᱩᱢᱚᱜ ᱫᱷᱟᱹᱵᱤᱡ ᱟᱭᱳᱣᱟᱜ ᱠᱚᱲᱟᱢ ᱛᱚᱣᱟ ᱜᱮ ᱪᱮᱯᱮᱡ ᱥᱟᱱᱟᱭᱮᱫ ᱵᱚᱱ ᱫᱚ᱾ ᱫᱩᱠ ᱨᱮᱭᱟᱜ ᱠᱟᱛᱷᱟ, ᱟᱫᱚ ᱡᱟᱦᱟᱸ ᱛᱤᱥᱚᱜ ᱟᱭᱳ ᱪᱮ ᱵᱟᱹᱦᱩᱭ ᱜᱚᱡ ᱞᱮᱱᱠᱷᱟᱱ ᱚᱠᱟ ᱨᱮᱵᱚᱱ ᱪᱮᱯᱮᱡᱚᱜᱼᱟ? ᱚᱱᱟᱛᱮ ᱟᱹᱯᱩᱧ ᱠᱚ ᱟᱨ ᱵᱚᱠᱚᱧ ᱠᱚ ᱟᱨ ᱦᱚᱯᱚᱱ ᱠᱚ, ᱚᱠᱛᱚ ᱢᱮᱱᱟᱜ ᱨᱮᱜᱮ ᱟᱯᱟᱱ ᱟᱹᱯᱤᱱ ᱥᱩᱫᱷᱟᱹᱨᱚᱜ ᱥᱟᱶ ᱥᱟᱶ ᱟᱜᱟᱢ ᱫᱤᱱ ᱨᱮ ᱟᱜᱟᱢ ᱜᱟᱬᱟ ᱠᱚ ᱟᱯᱱᱟᱨ ᱛᱮ ᱯᱟᱥᱠᱟ ᱟᱹᱥᱩᱞᱚᱜ ᱦᱚᱨ ᱰᱟᱦᱟᱨ ᱵᱚᱱ ᱩᱫᱩᱜ ᱟᱠᱚᱣᱟ᱾ ᱟᱨ ᱟᱵᱚᱨᱤᱱ ᱟᱭᱳ ᱢᱤᱥᱤ ᱠᱚ ᱦᱟᱴ ᱵᱟᱴ ᱴᱟᱺᱰᱤ ᱴᱤᱠᱚᱨ ᱦᱟᱺᱰᱤ ᱯᱟᱹᱨᱣᱟᱹ ᱟᱹᱠᱷᱨᱤᱧ ᱟᱞᱚᱵᱚᱱ ᱵᱷᱮᱡᱟ ᱠᱚᱢᱟ᱾ ᱟᱨ ᱟᱵᱚᱣᱟᱜ ᱱᱚᱣᱟ ᱨᱤᱞᱟᱹᱢᱟᱞᱟ ᱠᱷᱮᱨᱣᱟᱲ ᱥᱟᱶᱛᱟ ᱟᱞᱚᱵᱚᱱ ᱵᱚᱰᱮ ᱛᱟᱵᱚᱱᱟ᱾ ᱪᱮᱞᱮ ᱵᱟᱹᱵᱩ ᱠᱚᱲᱟ ᱠᱤᱱ, ᱪᱮᱫ ᱠᱚᱵᱤᱱ ᱜᱟᱯᱟᱞ ᱢᱟᱨᱟᱣ ᱠᱟᱱᱟ? ᱟᱹᱵᱤᱱᱟᱜ ᱢᱮᱫ ᱟᱦᱟᱨ ᱧᱮᱞ ᱠᱟᱛᱮ ᱜᱤᱧ ᱯᱚᱨᱚᱠ ᱫᱟᱲᱮᱭᱟᱜ ᱠᱟᱱᱟ, ᱚᱱᱟ ᱟᱵᱚ ᱠᱷᱮᱨᱣᱟᱲ ᱥᱟᱶᱛᱟ ᱨᱮᱭᱟᱜ ᱞᱮᱠᱟᱱ ᱞᱟᱹᱠᱛᱤᱭᱟᱱᱟᱜ ᱟᱹᱰᱤ ᱜᱟᱹᱦᱤᱨᱟᱱ ᱠᱟᱛᱷᱟ ᱠᱚ ᱯᱟᱞᱮᱫ ᱵᱤᱱ ᱜᱟᱞᱚᱪᱮᱜᱼᱟ᱾ ᱞᱟᱹᱭ ᱵᱤᱱ, ᱞᱟᱹᱭ ᱵᱤᱱ ᱵᱟᱹᱵᱩ ᱠᱚᱲᱟ, ᱪᱮᱫ ᱠᱚᱵᱤᱱ ᱜᱟᱯᱟᱞ ᱢᱟᱨᱟᱣ ᱠᱟᱱᱟ? ᱢᱟᱹᱡᱷᱤ ᱵᱟᱵᱟ, ᱜᱟᱹᱦᱤᱨᱟᱱ ᱠᱟᱛᱷᱟ ᱠᱚᱜᱮ᱾ ᱠᱟᱛᱷᱟ ᱫᱚ ᱟᱵᱚ ᱠᱷᱮᱨᱣᱟᱲ ᱥᱟᱶᱛᱟ ᱪᱮ ᱵᱟᱝᱢᱟ ᱟᱵᱚ ᱟᱹᱫᱤᱵᱟᱹᱥᱤ ᱦᱚᱨᱤᱡᱚᱱ ᱠᱚᱣᱟᱜ ᱠᱟᱛᱷᱟ ᱠᱚᱜᱮ᱾ ᱟᱜᱟᱢ ᱫᱤᱱ ᱨᱮ ᱪᱮᱫ ᱞᱮᱠᱟᱨᱮ ᱟᱵᱚ ᱠᱷᱮᱨᱣᱟᱲ ᱥᱟᱶᱛᱟ ᱨᱮ ᱪᱮ ᱵᱟᱝᱢᱟ ᱟᱵᱚ ᱵᱷᱟᱨᱚᱛ ᱫᱤᱥᱚᱢ ᱨᱮ ᱟᱯᱟᱱ ᱟᱹᱯᱤᱱ ᱜᱷᱟᱨᱚᱸᱡᱽ ᱨᱮ ᱪᱮᱫ ᱞᱮᱠᱟᱨᱮ ᱟᱭᱳ ᱵᱟᱵᱟ, ᱵᱚᱭᱦᱟ ᱢᱤᱥᱨᱟ, ᱜᱤᱫᱟᱹᱨ ᱯᱤᱫᱟᱹᱨ ᱠᱚ ᱪᱮᱫ ᱞᱮᱠᱟᱨᱮ ᱵᱩᱜᱤ ᱨᱮᱠᱚ ᱛᱟᱦᱮᱱᱟ, ᱱᱤᱭᱟᱹ ᱠᱚ ᱞᱟᱹᱜᱤᱫ ᱜᱮᱞᱤᱧ ᱜᱟᱯᱟᱞ ᱢᱟᱨᱟᱣ ᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱵᱟᱹᱵᱩ ᱠᱚᱲᱟ᱾ ᱱᱚᱝᱠᱟ ᱜᱮ ᱦᱚᱱᱟᱝ ᱟᱵᱚ ᱱᱚᱣᱟ ᱥᱤᱧᱚᱛ ᱫᱤᱥᱚᱢ ᱨᱤᱱ ᱥᱟᱱᱟᱢ ᱟᱹᱫᱤᱵᱟᱹᱥᱤ ᱟᱨ ᱦᱚᱨᱤᱡᱚᱱ ᱠᱚᱠᱚ ᱩᱭᱦᱟᱹᱨ ᱧᱟᱢᱟ᱾ ᱮᱱᱠᱷᱟᱱ ᱟᱵᱚ ᱥᱤᱧᱚᱛ ᱫᱤᱥᱚᱢ ᱨᱤᱱ ᱥᱟᱱᱟᱢ ᱟᱹᱫᱤᱵᱟᱹᱥᱤ ᱪᱮ ᱦᱚᱨᱤᱡᱚᱱ ᱠᱚᱫᱚ ᱨᱮᱸᱜᱮᱡ ᱨᱟᱵᱟᱝ ᱪᱮ ᱟᱠᱟᱞ ᱥᱩᱠᱟᱹᱞ ᱱᱚᱣᱟ ᱫᱚ ᱵᱟᱭ ᱡᱚᱴᱮᱫ ᱫᱟᱲᱮᱭᱟᱵᱚᱱᱟ ᱪᱮ ᱵᱟᱝ? ᱵᱮᱥ, ᱱᱟᱠᱷᱟ ᱧᱚᱜ, ᱱᱟᱠᱷᱟ ᱧᱚᱜ᱾ ᱚᱱᱟ ᱢᱟ ᱠᱟᱛᱷᱟ ᱠᱟᱱ ᱜᱮᱭᱟ ᱢᱟᱹᱡᱷᱤ ᱵᱟᱵᱟ᱾ ᱟᱫᱚ ᱟᱵᱚᱣᱟᱜ ᱫᱷᱚᱨᱚᱢ ᱫᱚᱦᱚ ᱨᱮᱱᱟᱜ ᱠᱟᱛᱷᱟ, ᱟᱫᱚ ᱚᱱᱟ ᱫᱷᱚᱨᱚᱢ ᱠᱟᱛᱷᱟ ᱫᱚ ᱛᱤᱥ ᱴᱷᱟᱹᱣᱠᱟᱹ ᱠᱟᱱᱟ? ᱚ ᱢᱟᱹᱡᱷᱤ ᱠᱚᱲᱟ, ᱚᱱᱟ ᱤᱫᱤ ᱠᱟᱛᱮ ᱜᱮ ᱛᱮᱦᱮᱧ ᱤᱧ ᱥᱮᱱ ᱜᱚᱫ ᱞᱮᱱᱟ᱾ ᱟᱵᱚ ᱠᱟᱹᱢᱤᱭᱟᱹ ᱠᱩᱢᱩᱴ ᱠᱚ ᱥᱟᱶ ᱤᱧ ᱜᱟᱯᱟᱞ ᱢᱟᱨᱟᱣ ᱮᱱᱟ᱾ ᱛᱚᱵᱮ ᱠᱟᱹᱢᱤᱭᱟᱹ ᱠᱩᱢᱩᱴ ᱠᱚᱠᱚ ᱢᱮᱱ ᱦᱚᱪᱚ ᱠᱮᱜᱼᱟ, ᱫᱟᱨᱟᱭ ᱠᱟᱱ 1 ᱛᱟᱹᱨᱤᱠᱷ ᱦᱤᱞᱳᱜ ᱫᱚ ᱟᱵᱚ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ 122 ᱵᱚᱪᱷᱚᱨ, 22 ᱵᱚᱪᱷᱚᱨ ᱡᱟᱱᱟᱢ ᱢᱟᱦᱟ ᱢᱟᱱᱟᱣ ᱦᱩᱭᱩᱜᱼᱟ᱾ ᱛᱚᱵᱮ ᱤᱱᱟᱹ ᱦᱤᱞᱳᱜ ᱫᱚ ᱟᱵᱚᱣᱟᱜ ᱜᱟᱯᱟᱞᱢᱟᱨᱟᱣ ᱫᱩᱯᱲᱩᱵ ᱫᱚ ᱵᱟᱝ ᱦᱩᱭ ᱫᱟᱲᱮᱭᱟᱜᱼᱟ᱾ ᱛᱚᱵᱮ ᱟᱵᱚᱨᱮᱱ ᱫᱤᱥᱚᱢ ᱯᱟᱨᱜᱟᱱᱟ ᱜᱚᱢᱠᱮ ᱠᱤᱱ ᱢᱮᱱ ᱦᱚᱪᱚ ᱠᱮᱜᱼᱟ, ᱫᱟᱨᱟᱭ ᱠᱟᱱ 6 ᱛᱟᱹᱨᱤᱠᱷ ᱦᱤᱞᱳᱜ ᱵᱟᱹᱥᱭᱟᱹᱢ ᱚᱠᱛᱚ 10 ᱴᱟᱲᱟᱝ ᱨᱮ ᱟᱵᱚ ᱥᱩᱨ ᱟᱹᱛᱩ ᱥᱤᱞᱥᱩ ᱜᱚᱨᱟᱢ ᱨᱮ ᱫᱩᱯᱲᱩᱵ ᱫᱚ ᱴᱷᱟᱹᱣᱠᱟᱹ ᱟᱠᱟᱱᱟ᱾ ᱤᱧ ᱢᱟ ᱵᱟᱹᱵᱩ ᱢᱩᱨᱩᱠ ᱵᱟᱯᱞᱟ ᱪᱮᱫ ᱤᱧ ᱵᱟᱲᱟᱭᱟ? ᱛᱚᱵᱮ ᱟᱹᱵᱤᱱ ᱜᱤᱧ ᱢᱮᱛᱟᱵᱤᱱ ᱠᱟᱱᱟ ᱵᱟᱹᱵᱩ ᱯᱷᱟᱹᱜᱩᱱ ᱟᱨ ᱦᱚᱯᱚᱱᱤᱧ ᱥᱟᱣᱱᱟ ᱥᱟᱶ ᱟᱵᱚᱨᱮᱱ ᱚᱞᱚᱜ ᱠᱚᱲᱟ ᱠᱩᱲᱤ ᱠᱚ ᱤᱫᱤ ᱛᱟᱨᱟ ᱠᱚᱵᱤᱱ᱾ ᱤᱱᱟᱹ ᱫᱚ ᱥᱮᱴᱮᱨ ᱛᱟᱦᱮᱱ ᱦᱚᱲ ᱠᱚ ᱱᱟᱯᱟᱭ ᱠᱟᱛᱷᱟ ᱠᱚᱵᱚ ᱞᱟᱹᱭ ᱪᱤᱨᱜᱟᱹᱞ ᱫᱟᱲᱮᱭᱟᱠᱚᱣᱟ᱾ ᱟᱨ ᱤᱱᱟᱹ ᱦᱤᱞᱳᱜ ᱜᱮ ᱫᱷᱚᱨᱚᱢ ᱫᱟᱨᱮ ᱫᱚᱵᱚᱱ ᱪᱷᱟᱹᱴᱭᱟᱹᱨ ᱩᱛᱟᱹᱨ ᱠᱟᱜᱼᱟ᱾ ᱢᱟ ᱛᱚᱵᱮ ᱵᱟᱹᱵᱩ, ᱤᱧ ᱫᱩᱧ ᱥᱮᱱᱚᱜ ᱠᱟᱱᱟ᱾ ᱦᱚᱸ, ᱵᱟᱹᱵᱩ ᱠᱚᱲᱟ ᱠᱤᱱ, ᱱᱚᱣᱟ ᱱᱟᱹᱯᱤᱛ ᱛᱮ ᱟᱨ ᱪᱮᱫ ᱠᱚ ᱥᱟᱯᱲᱟᱣ ᱞᱟᱹᱠᱛᱤᱜ ᱠᱟᱱᱟ, ᱚᱱᱟ ᱠᱚ ᱛᱟᱵᱚ ᱟᱹᱵᱤᱱ ᱫᱚ ᱜᱟᱯᱟᱞ ᱢᱟᱨᱟᱣ᱾ ᱠᱟᱹᱲᱵᱩᱝ ᱥᱟᱨ ᱥᱮᱸᱫᱽᱨᱟ ᱨᱮ ᱞᱚᱞᱚ ᱥᱮᱸᱜᱮᱞ ᱨᱮ ᱥᱮᱠᱟᱣ ᱥᱚᱡᱷᱮ ᱠᱮᱫ ᱞᱮᱠᱟ ᱥᱮᱠᱟᱣ ᱥᱚᱡᱷᱮ ᱵᱤᱱ᱾ ᱡᱮᱢᱚᱱ ᱥᱮᱠᱟᱣ ᱥᱚᱡᱷᱮ ᱛᱮᱨᱟᱝ ᱥᱟᱨ ᱫᱚ ᱵᱟᱹᱭᱨᱤ ᱠᱚᱣᱟᱜ ᱠᱚᱲᱟᱢ ᱠᱚᱞᱪᱟ ᱨᱮ ᱥᱮᱴᱮᱡᱚᱜ ᱢᱟ᱾ ᱢᱟ ᱛᱚᱵᱮ ᱵᱟᱹᱵᱩᱧ ᱥᱮᱱᱚᱜ ᱠᱟᱱᱟ᱾ ᱟᱸᱡᱚᱢ ᱠᱮᱜᱼᱟᱢ ᱯᱷᱟᱹᱜᱩᱱ ᱵᱟᱹᱵᱩ, ᱵᱟᱹᱵᱩᱧ ᱫᱚᱭ ᱢᱩᱨᱩᱠ ᱜᱮ ᱨᱮᱦᱚᱸ ᱛᱤᱱᱟᱹᱜ ᱥᱮᱪᱮᱫ ᱟᱱ ᱟᱨ ᱱᱚᱣᱟ ᱠᱚᱲᱟᱢ ᱛᱷᱟᱨ ᱛᱷᱟᱨᱟᱣ ᱞᱮᱠᱟᱱ ᱠᱟᱛᱷᱟ ᱠᱚᱭ ᱞᱟᱹᱭ ᱟᱸᱡᱚᱢᱟᱫ ᱞᱟᱝᱟ᱾ ᱢᱤᱢᱤᱫ ᱫᱷᱟᱣ ᱫᱚᱧ ᱩᱭᱦᱟᱹᱨᱟ, ᱚᱞ ᱯᱟᱲᱦᱟᱣ ᱠᱟᱛᱮ, ᱱᱟᱞᱦᱟ ᱟᱹᱥᱩᱞᱚᱜ ᱵᱟᱝ ᱠᱟᱛᱮ, ᱱᱚᱣᱟ ᱡᱟᱹᱛᱤ ᱞᱟᱹᱜᱤᱫ ᱟᱨ ᱱᱚᱣᱟ ᱫᱷᱚᱨᱚᱢ ᱫᱩᱜ ᱫᱚᱦᱚᱭ ᱞᱟᱹᱜᱤᱫ ᱱᱚᱣᱟ ᱡᱩᱣᱟᱹᱱ ᱡᱤᱣᱤ ᱦᱚᱲᱢᱚ ᱫᱚ ᱟᱞᱟᱭ ᱜᱮ ᱥᱟᱱᱟᱧᱟ᱾ ᱥᱟᱱᱟᱯᱩ, ᱱᱤᱛᱚᱜᱟᱜ ᱡᱩᱜᱽ ᱨᱮ ᱱᱚᱣᱟ ᱠᱚ ᱱᱟᱹᱯᱤᱛ ᱫᱚ ᱡᱤᱣᱤ ᱦᱚᱲᱢᱚ ᱟᱞᱟᱭ ᱫᱚ ᱵᱟᱝ ᱞᱟᱹᱠᱛᱤᱜ ᱠᱟᱱᱟ᱾ ᱢᱮᱱᱠᱷᱟᱱ ᱟᱵᱚ ᱠᱷᱮᱨᱣᱟᱲ ᱥᱟᱶᱛᱟ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱫᱚ, ᱟᱵᱚ ᱥᱟᱱᱟᱢ ᱵᱚᱭᱦᱟ ᱢᱤᱥᱤ ᱠᱚ ᱪᱮᱫ ᱞᱮᱠᱟᱨᱮ ᱱᱚᱣᱟ ᱦᱚᱨ ᱰᱟᱦᱟᱨ ᱛᱮ ᱩᱥᱟᱹᱨᱟ ᱥᱟᱺᱦᱤᱡ ᱠᱚ ᱟᱹᱭᱩᱨ ᱠᱚᱣᱟ, ᱚᱱᱟ ᱠᱚ ᱤᱫᱤ ᱠᱟᱛᱮ ᱜᱮ ᱡᱤᱣᱤ ᱦᱚᱲᱢᱚ ᱟᱞᱟᱭ ᱫᱚ ᱦᱩᱭᱩᱜᱼᱟ᱾ ᱤᱧ ᱫᱚᱧ ᱥᱮᱱᱚᱜ ᱠᱟᱱᱟ᱾ ᱜᱚᱢᱠᱮ, ᱫᱟᱠᱟ ᱫᱟᱜ ᱢᱟᱹᱰᱤ ᱠᱚ ᱱᱟᱥᱮ᱾ ᱵᱟᱝᱟ, ᱵᱟᱝᱟ, ᱥᱟᱱᱟᱯᱩ᱾ ᱥᱤᱛᱩᱝ ᱠᱚ ᱠᱮᱴᱮᱡ ᱤᱫᱤᱜ ᱠᱟᱱᱟ, ᱟᱞᱚᱵᱤᱱ ᱵᱚᱲᱦᱮ ᱞᱤᱧᱟ᱾ ᱢᱟ, ᱥᱮᱱᱚᱜ ᱠᱟᱱᱟ᱾ ᱦᱚᱸ, ᱴᱷᱤᱠ ᱜᱮᱭᱟ, ᱢᱟ᱾ ᱡᱚᱦᱟᱨ᱾ ᱢᱟᱨᱟᱝ ᱵᱩᱨᱩ ᱠᱚ ᱧᱩᱛᱩᱢ ᱟᱠᱟᱫ ᱢᱮᱭᱟ᱾ ᱮᱯᱮᱭᱟ ᱞᱮᱲᱟ ᱨᱟᱸᱰᱟ, ᱟᱢ ᱫᱚ ᱪᱮᱫ ᱞᱮᱠᱟᱨᱮ ᱞᱟᱡ ᱫᱚ ᱦᱟᱹᱥᱩᱭᱮᱫ ᱢᱮᱭᱟ? ᱟᱫᱚᱧ ᱵᱟᱲᱟᱭᱟ, ᱟᱞᱮ ᱞᱮᱠᱟᱱ ᱠᱩᱲᱤᱢ ᱰᱷᱮᱠᱟᱨᱮᱜᱼᱟ᱾ ᱠᱷᱟᱹᱞᱤ ᱵᱤᱨᱚᱠᱛᱚ ᱜᱮᱢ ᱥᱚ ᱦᱚᱪᱚ ᱠᱮᱜᱼᱟ᱾ ᱟᱢ ᱥᱩᱨ ᱨᱮ ᱧᱤᱫᱟᱹ ᱡᱟᱹᱯᱤᱫ ᱦᱚᱸ ᱵᱟᱹᱧ ᱫᱟᱲᱮᱭᱟᱜ ᱠᱟᱱᱟ᱾ ᱠᱷᱟᱹᱞᱤ ᱩᱞᱟᱹᱴ ᱯᱟᱞᱟᱴ᱾ ᱟᱢ ᱦᱚᱸ ᱵᱟᱢ ᱡᱟᱹᱯᱤᱫᱮᱜᱼᱟ ᱪᱮ ᱤᱧ ᱦᱚᱸ ᱵᱟᱢ ᱡᱟᱹᱯᱤᱫ ᱦᱚᱪᱚᱣᱟᱹᱧ ᱠᱟᱱᱟ᱾ ᱟᱢᱟᱜ ᱚᱱᱟ ᱰᱩᱜᱰᱩᱜᱩ ᱞᱟᱡ ᱧᱮᱞᱛᱮ ᱤᱧ ᱜᱮ ᱵᱚᱛᱚᱨᱤᱧ ᱵᱩᱡᱷᱟᱹᱣ ᱠᱮᱜᱼᱟ᱾ ᱛᱚᱨᱚᱡ ᱠᱚᱧ ᱛᱟᱯᱟᱜᱟᱫ ᱢᱮ ᱨᱮᱦᱚᱸ ᱞᱟᱡ ᱜᱮ ᱛᱟᱢ ᱛᱚ ᱵᱟᱭ ᱚᱡᱽᱨᱟᱜ ᱠᱟᱱᱟ᱾ ᱟᱯᱮ ᱞᱮᱠᱟᱱ ᱠᱚᱲᱟ ᱠᱚᱫᱚ ᱟᱞᱚᱢ ᱵᱤᱥᱠᱟᱹᱞᱤᱧᱟ, ᱟᱨ ᱵᱟᱝᱠᱷᱟᱱ ᱞᱟᱝ ᱵᱷᱟᱜᱟᱣ ᱥᱟᱢᱵᱲᱟᱣ ᱞᱟᱹᱜᱤᱫ ᱫᱟᱲᱮ ᱛᱟᱢ ᱵᱟᱝᱟ, ᱧᱩᱭᱟ ᱫᱟᱲᱮ ᱩᱫᱩᱜᱮᱜᱼᱟ᱾ ᱫᱮᱞᱟ, ᱫᱮᱞᱟ ᱛᱚ, ᱡᱚᱴᱮᱫ ᱛᱮ ᱡᱚᱴᱮᱫ ᱞᱮᱜᱟᱭᱤᱧ ᱢᱮ᱾ ᱵᱟᱝ ᱡᱩᱫᱤ ᱢᱤᱫ ᱠᱚᱞᱥᱟ ᱨᱮᱜᱮ ᱢᱚᱬᱮ ᱫᱷᱟᱣᱤᱧ ᱵᱤᱴᱤᱭᱟᱹ ᱦᱚᱪᱚ ᱟᱠᱟᱫ ᱢᱮ ᱠᱷᱟᱱ, ᱠᱷᱟᱹᱱᱛᱤ ᱵᱟᱯᱮ ᱵᱤᱴᱤ ᱜᱤᱧ ᱵᱟᱝ ᱠᱟᱱᱟ᱾ ᱫᱮᱞᱟ, ᱫᱮᱞᱟ ᱛᱚ, ᱫᱮᱞᱟ, ᱫᱮᱞᱟ᱾